ᱟᱢ ᱪᱮᱫ ᱥᱟᱠᱥᱮᱥ ᱧᱟᱢᱮᱢ ᱠᱷᱚᱡᱚᱜ ᱠᱟᱱᱟ? ᱥᱟᱠᱥᱮᱥ ᱧᱟᱢ ᱵᱟᱠᱷᱨᱟ ᱛᱮ ᱟᱢ ᱠᱩᱪ ᱵᱷᱤ ᱠᱚᱨᱟᱣ ᱵᱟᱠᱷᱨᱟ ᱛᱮᱢ ᱛᱮᱭᱟᱨ ᱜᱮᱭᱟ? ᱦᱟᱭ ᱯᱷᱨᱮᱱᱰ, ᱤᱧ ᱥᱚᱯᱚᱱ ᱥᱚᱨᱮᱱ, santalentrepreneur.com ᱨᱮ ᱟᱯᱮ ᱡᱚᱛᱚ ᱦᱚᱲ ᱥᱟᱜᱚᱛ ᱤᱧ ᱮᱢᱟᱯᱮ ᱠᱟᱱᱟ᱾ ᱦᱟᱸ ᱯᱷᱨᱮᱱᱰ, ᱟᱢ ᱪᱮᱫᱟᱜ ᱥᱟᱠᱥᱮᱥ ᱧᱟᱢᱮᱢ ᱠᱷᱚᱡᱚᱜ ᱠᱟᱱᱟ? ᱥᱟᱠᱥᱮᱥ ᱵᱟᱠᱷᱨᱟ ᱛᱮ ᱟᱢᱟᱜ ᱢᱳᱴᱤᱵᱷ ᱪᱮᱫ ᱠᱟᱱᱟ? ᱥᱟᱠᱥᱮᱥ ᱵᱟᱠᱷᱨᱟ ᱛᱮ ᱟᱢ ᱪᱮᱫ ᱡᱟᱦᱟᱱᱟᱜ ᱜᱮ ᱠᱚᱨᱟᱣ ᱵᱟᱠᱷᱨᱟᱢ ᱛᱮᱭᱟᱨ ᱜᱮᱭᱟ? ᱱᱚᱜᱼᱚᱭ ᱡᱮ ᱵᱟᱨᱭᱟ ᱯᱮᱭᱟ ᱥᱟᱣᱟᱞ ᱟᱢ ᱴᱷᱮᱱ ᱤᱧ ᱫᱚᱦᱚ ᱠᱮᱫᱟ, ᱱᱤᱭᱟᱹ ᱥᱟᱣᱟᱞ ᱟᱢ ᱠᱷᱩᱫ ᱠᱩᱞᱤᱜ ᱢᱮ, ᱱᱤᱡᱮ ᱠᱩᱞᱤᱜ ᱢᱮ ᱡᱮ ᱤᱧ ᱥᱟᱠᱥᱮᱥ ᱧᱟᱢ ᱵᱟᱠᱷᱨᱟ ᱛᱮ ᱠᱤ ᱦᱟᱨ ᱠᱟᱫᱚᱢᱤᱧ ᱛᱮᱭᱟᱨ ᱜᱮᱭᱟ? ᱡᱟᱦᱟᱱᱟᱜ ᱜᱮ ᱠᱚᱨᱟᱣ ᱫᱚᱨᱠᱟᱨᱟ, ᱚᱱᱟᱜᱤᱧ ᱠᱚᱨᱟᱣᱟ ᱠᱤ? ᱠᱚᱨᱟᱣ ᱫᱟᱲᱮᱭᱟᱜ ᱟᱹᱧ ᱠᱤ? ᱤᱧ ᱪᱮᱫ ᱞᱟᱹᱜᱤᱫ ᱠᱷᱩᱫ ᱥᱟᱠᱥᱮᱥ ᱧᱟᱢᱤᱧ ᱠᱷᱚᱡᱚᱜ ᱠᱟᱱᱟ? ᱱᱤᱭᱟᱹ ᱵᱟᱠᱷᱨᱟ ᱟᱜᱟᱨ ᱠᱩᱪ ᱵᱷᱤ ᱠᱟᱨᱱᱟ ᱯᱟᱲᱮ, ᱠᱟᱨᱱᱮ ᱠᱮ ᱞᱤᱭᱮ ᱛᱮᱭᱟᱨ ᱦᱩᱸ᱾ ᱱᱚᱜᱼᱚᱭ ᱡᱮ ᱢᱤᱫᱴᱮᱡ ᱥᱟᱣᱟᱞ, ᱤᱧ ᱪᱮᱫᱟᱜ ᱥᱟᱠᱥᱮᱥ ᱧᱟᱢᱤᱧ ᱠᱷᱚᱡᱚᱜ ᱠᱟᱱᱟ, ᱚᱱᱟ ᱪᱮᱫᱟᱜ ᱥᱟᱣᱟᱞ ᱢᱚᱫᱽᱫᱷᱮ ᱨᱮᱜᱮ ᱥᱟᱠᱥᱮᱥ ᱨᱮᱱᱟᱜ ᱪᱟᱹᱵᱤ ᱫᱚ ᱩᱠᱩ ᱟᱠᱟᱱᱟ᱾ ᱦᱟᱸ ᱯᱷᱨᱮᱱᱰ, ᱟᱢ ᱡᱩᱫᱤ ᱟᱢᱟᱜ ᱞᱟᱭᱤᱯᱷ ᱨᱮ ᱥᱟᱠᱥᱮᱥ ᱨᱮᱱᱟᱜ ᱪᱮᱫᱟᱜ ᱱᱤᱭᱟᱹ ᱡᱤᱱᱤᱥ ᱟᱢ ᱢᱚᱡᱮᱢ ᱠᱞᱤᱭᱟᱨ ᱠᱮᱫᱟ, ᱱᱤᱭᱟᱹ ᱡᱤᱱᱤᱥ ᱡᱩᱫᱤ ᱟᱢᱮᱢ ᱠᱞᱤᱭᱟᱨ ᱠᱮᱫᱟ, ᱛᱟᱦᱚᱞᱮ ᱵᱩᱡᱷᱟᱹᱣ ᱢᱮ ᱟᱢ ᱫᱚ ᱥᱟᱠᱥᱮᱥ ᱨᱮᱱᱟᱜ ᱪᱟᱹᱵᱤᱢ ᱥᱮᱸᱫᱽᱨᱟ ᱧᱟᱢ ᱠᱮᱫᱟ᱾ ᱚᱨᱛᱷᱟᱛ ᱤᱧ ᱪᱮᱫᱟᱜ ᱥᱟᱠᱥᱮᱥ ᱧᱟᱢᱤᱧ ᱠᱷᱚᱡᱚᱜ ᱠᱟᱱᱟ, ᱚᱱᱟᱜᱮ ᱦᱩᱭᱩᱜ ᱠᱟᱱᱟ ᱥᱟᱠᱥᱮᱥ ᱨᱮᱱᱟᱜ ᱪᱟᱹᱵᱤ᱾ ᱱᱤᱭᱟᱹ ᱫᱩᱱᱤᱭᱟᱹ ᱨᱮ ᱡᱚᱛᱚ ᱦᱚᱲ, ᱦᱟᱨ ᱤᱱᱥᱟᱱ ᱥᱟᱠᱥᱮᱥ ᱧᱟᱢ ᱠᱚ ᱠᱷᱚᱡᱚᱜ ᱠᱟᱱᱟ, ᱵᱟᱴ ᱡᱚᱛᱚ ᱦᱚᱲ ᱠᱤ ᱥᱟᱠᱥᱮᱥ ᱠᱚ ᱧᱟᱢ ᱮᱫᱟ? ᱡᱚᱛᱚ ᱦᱚᱲ ᱵᱟᱠᱚ ᱧᱟᱢ ᱠᱟᱫᱟ ᱛᱷᱚ᱾ ᱠᱟᱨᱚᱱ ᱡᱟᱦᱟᱸᱭ ᱦᱚᱲ ᱥᱟᱠᱥᱮᱥ ᱵᱟᱠᱚ ᱧᱟᱢ ᱠᱟᱫᱟ, ᱩᱱᱠᱩ ᱱᱤᱛᱚᱜ ᱦᱟᱹᱵᱤᱡ ᱛᱮ ᱠᱤᱭᱩ ᱥᱟᱣᱟᱞ ᱨᱮᱱᱟᱜ ᱡᱚᱵᱟᱵ ᱵᱟᱹᱱᱩᱜ ᱠᱟᱫᱟ᱾ ᱪᱮᱫᱟᱜ? ᱱᱚᱜᱼᱚᱭ ᱡᱮ ᱢᱤᱫᱴᱮᱱ ᱪᱮᱫᱟᱜ ᱥᱟᱠᱥᱮᱥ ᱫᱚᱨᱠᱟᱨᱟ, ᱱᱚᱜᱼᱚᱭ ᱱᱚᱣᱟ ᱪᱮᱫᱟᱜ ᱥᱟᱣᱟᱞ ᱨᱮᱱᱟᱜ ᱡᱚᱵᱟᱵ ᱮᱠᱷᱚᱱ ᱩᱱᱠᱩ ᱴᱷᱮᱱ ᱠᱞᱤᱭᱟᱨ ᱵᱟᱹᱱᱩᱜ ᱠᱟᱫᱟ᱾ ᱡᱚᱛᱚᱠᱷᱚᱱ ᱯᱚᱨᱡᱚᱱᱛᱚ ᱢᱤᱫᱴᱮᱱ ᱦᱚᱲ, ᱢᱤᱫᱴᱮᱱ ᱤᱱᱥᱟᱱ ᱱᱚᱣᱟ ᱪᱮᱫᱟᱜ ᱥᱟᱣᱟᱞ ᱨᱮᱱᱟᱜ ᱡᱚᱵᱟᱵ ᱵᱟᱭ ᱟᱹᱜᱩᱭᱟ, ᱟᱭᱟᱜ ᱢᱚᱱᱮ ᱨᱮ, ᱛᱚᱛᱚᱠᱷᱚᱱ ᱯᱚᱨᱡᱚᱱᱛᱚ ᱩᱱᱤᱭᱟᱜ ᱥᱟᱠᱥᱮᱥ ᱨᱩᱠᱟᱣᱟᱴ ᱜᱮ ᱛᱟᱦᱮᱱᱟ᱾ ᱯᱷᱤᱨ ᱚᱱᱟᱜᱮ ᱥᱟᱣᱟᱞ ᱟᱵᱟᱨ, ᱡᱮ ᱟᱢ ᱪᱮᱫᱟᱜ ᱥᱟᱠᱥᱮᱥ ᱧᱟᱢᱮᱢ ᱠᱷᱚᱡᱚᱜ ᱠᱟᱱᱟ? ᱱᱚᱜᱼᱚᱭ ᱡᱮ ᱪᱮᱫᱟᱜ ᱥᱟᱣᱟᱞ, ᱱᱚᱣᱟ ᱪᱮᱫᱟᱜ ᱨᱮᱜᱮ ᱢᱮᱱᱟᱜ ᱠᱟᱫᱟ ᱥᱟᱠᱥᱮᱥ ᱨᱮᱱᱟᱜ ᱪᱟᱹᱵᱷᱤ᱾ ᱮᱱᱟᱱ ᱨᱤᱧ ᱢᱮᱱ ᱠᱟᱫᱟ᱾ ᱯᱷᱤᱨ ᱟᱢ ᱱᱤᱛᱚᱜ ᱮᱢ ᱪᱤᱱᱛᱟᱹᱜ ᱠᱟᱱᱟ ᱡᱮ ᱥᱟᱠᱥᱮᱥ ᱧᱟᱢᱤᱧ ᱠᱷᱚᱡᱚᱜ ᱠᱟᱱᱟ, ᱵᱟᱴ ᱪᱤᱠᱟᱛᱮ? ᱱᱚᱜᱼᱚᱭ ᱡᱮ ᱢᱤᱫᱴᱮᱡ ᱡᱤᱱᱤᱥ, ᱤᱧ ᱥᱟᱠᱥᱮᱥ ᱧᱟᱢᱤᱧ ᱠᱷᱚᱡᱚᱜ ᱠᱟᱱᱟ, ᱱᱚᱜᱼᱚᱭ ᱡᱮ ᱠᱷᱚᱡᱽ, ᱟᱢᱟᱜ ᱪᱟᱦᱟᱛᱮ, ᱟᱢᱟᱜ ᱪᱟᱦᱟᱛ, ᱟᱢᱟᱜ ᱠᱷᱣᱟᱭᱤᱥ, ᱱᱤᱭᱟᱹ ᱜᱮ ᱦᱩᱭᱩᱜ ᱠᱟᱱᱟ ᱟᱢᱟᱜ ᱥᱟᱠᱥᱮᱥ ᱨᱮᱱᱟᱜ ᱪᱟᱹᱵᱷᱤ᱾ ᱚᱨᱛᱷᱟᱛ ᱱᱤᱭᱟᱹ ᱡᱩᱫᱤᱢ ᱟᱭᱰᱮᱱᱴᱤᱯᱷᱟᱭ ᱫᱟᱲᱮ ᱠᱮᱫᱟ ᱡᱮ ᱤᱧᱟᱹᱜ ᱠᱷᱚᱡᱽ ᱪᱮᱫ ᱠᱟᱱᱟ, ᱤᱧᱟᱹᱜ ᱪᱟᱦᱟᱛᱮ ᱪᱮᱫ ᱠᱟᱱᱟ, ᱤᱧᱟᱹᱜ ᱠᱷᱣᱟᱭᱤᱥ ᱪᱮᱫ ᱠᱟᱱᱟ, ᱛᱟᱦᱚᱞᱮ ᱠᱤᱱᱛᱩ ᱟᱢ ᱥᱟᱠᱥᱮᱥ ᱨᱮᱱᱟᱜ ᱪᱟᱹᱵᱤᱢ ᱥᱟᱵ ᱧᱟᱢ ᱠᱮᱫᱟ᱾ ᱮᱵᱟᱨ ᱱᱚᱜᱼᱚᱭ ᱡᱮ ᱢᱤᱫᱴᱮᱱ ᱥᱟᱠᱥᱮᱥ ᱨᱮᱱᱟᱜ ᱪᱟᱹᱵᱤ ᱡᱮᱢ ᱥᱟᱵ ᱧᱟᱢ ᱠᱮᱫᱟ, ᱱᱤᱭᱟᱹ ᱡᱤᱱᱤᱥ ᱟᱢ ᱛᱤᱱᱟᱹᱜ ᱚᱱᱛᱚᱨ ᱠᱷᱚᱱ ᱮᱢ ᱠᱷᱚᱡᱚᱜ ᱠᱟᱱᱟ? ᱟᱢ ᱥᱟᱠᱥᱮᱥ ᱮᱢ ᱠᱷᱚᱡᱚᱜ ᱠᱟᱱᱟ ᱪᱮᱛᱟᱱ ᱠᱷᱚᱡ, ᱦᱮᱸ, ᱤᱧ ᱥᱟᱠᱥᱮᱥ ᱧᱟᱢᱤᱧ ᱠᱷᱚᱡᱚᱜ ᱠᱟᱱᱟ, ᱤᱧᱟᱹᱜ ᱠᱷᱣᱟᱭᱤᱥ ᱟᱭᱢᱟ ᱜᱮ ᱢᱮᱱᱟᱜ ᱠᱟᱫᱟ, ᱵᱟᱴ ᱤᱧ ᱟᱞᱚᱥ ᱜᱮᱭᱟ, ᱠᱟᱹᱢᱤ ᱵᱟᱠᱷᱨᱟ ᱛᱮ ᱠᱳᱱᱳ ᱛᱮᱭᱟᱨ ᱵᱟᱹᱱᱩᱧ ᱠᱟᱫᱤᱧᱟ, ᱛᱟᱦᱚᱞᱮ ᱫᱚ ᱠᱤᱱᱛᱩ ᱵᱟᱢ ᱧᱟᱢ ᱫᱟᱲᱮᱭᱟᱜᱼᱟ᱾ ᱚᱨᱛᱷᱟᱛ ᱟᱢᱟᱜ ᱪᱟᱦᱟᱛᱮ ᱛᱤᱱᱟᱹᱜ ᱵᱷᱤᱛᱨᱤ ᱠᱷᱚᱡ ᱛᱟᱦᱮᱱᱟ, ᱩᱱᱟᱹᱜ ᱜᱮ ᱥᱟᱠᱥᱮᱥ ᱵᱟᱠᱷᱨᱟ ᱛᱮ ᱟᱢ ᱥᱴᱨᱚᱝ ᱮᱢ ᱵᱮᱱᱟᱜᱼᱟ᱾ ᱚᱨᱛᱷᱟᱛ ᱟᱢᱟᱜ ᱥᱟᱠᱥᱮᱥ ᱵᱟᱠᱷᱨᱟ ᱛᱮ ᱚᱱᱟ ᱪᱟᱦᱟᱛᱮ ᱟᱢ ᱩᱱᱟᱹᱜ ᱥᱴᱨᱚᱝᱞᱤ ᱚᱸᱰᱮᱭ ᱴᱟᱱᱟᱣ ᱤᱫᱤ ᱢᱮᱭᱟ᱾ ᱚᱨᱛᱷᱟᱛ ᱟᱢᱟᱜ ᱚᱱᱛᱚᱨ ᱨᱮᱱᱟᱜ ᱡᱮ ᱠᱷᱚᱡᱽ ᱛᱤᱱᱟᱹᱜ ᱯᱟᱣᱟᱨᱯᱷᱩᱞ ᱦᱩᱭᱩᱜᱼᱟ, ᱟᱢᱟᱜ ᱥᱟᱠᱥᱮᱥ ᱩᱱᱟᱹᱜ ᱩᱥᱟᱹᱨᱟ ᱦᱩᱭᱩᱜᱼᱟ᱾ ᱚᱨᱛᱷᱟᱛ ᱟᱢᱟᱜ ᱚᱱᱛᱚᱨ ᱨᱮᱱᱟᱜ ᱠᱷᱣᱟᱭᱤᱥ ᱩᱯᱚᱨ ᱨᱮᱜᱮ ᱟᱢᱟᱜ ᱥᱟᱠᱥᱮᱥ ᱨᱮᱱᱟᱜ ᱡᱤᱱᱤᱥᱴᱟ ᱡᱚᱲᱟᱣ ᱢᱮᱱᱟᱜ ᱠᱟᱫᱟ᱾ ᱚᱨᱛᱷᱟᱛ ᱡᱩᱫᱤ ᱟᱢ ᱦᱟᱞᱠᱟ ᱵᱷᱟᱵᱮᱢ ᱦᱟᱛᱟᱣᱟ, ᱛᱟᱦᱚᱞᱮ ᱟᱢᱟᱜ ᱥᱟᱠᱥᱮᱥ ᱨᱮᱱᱟᱜ ᱨᱟᱥᱛᱟ ᱥᱮ ᱦᱟᱞᱠᱟ ᱵᱷᱟᱵᱮ ᱜᱮ ᱛᱟᱦᱮᱱ ᱛᱟᱢᱟ᱾ ᱡᱩᱫᱤ ᱟᱢ ᱚᱱᱛᱚᱨ ᱠᱷᱚᱱᱮᱢ ᱦᱟᱛᱟᱣᱟ, ᱵᱷᱤᱛᱨᱤ ᱠᱷᱚᱱᱮᱢ ᱦᱟᱛᱟᱣᱟ, ᱛᱟᱦᱚᱞᱮ ᱟᱢᱟᱜ ᱠᱤᱱᱛᱩ ᱥᱟᱠᱥᱮᱥ ᱩᱱᱟᱹᱜ ᱜᱮ ᱥᱴᱨᱚᱝ ᱵᱮᱱᱟᱜ ᱠᱟᱱ ᱛᱟᱢᱟ᱾ ᱚᱱᱟ ᱨᱟᱥᱛᱟ, ᱥᱟᱠᱥᱮᱥ ᱨᱮᱱᱟᱜ ᱨᱟᱥᱛᱟ ᱩᱱᱟᱹᱜ ᱜᱮ ᱥᱴᱨᱚᱝ ᱵᱮᱱᱟᱜ ᱠᱟᱱ ᱛᱟᱢᱟ᱾ ᱛᱟᱨᱯᱚᱨᱮ 2 ᱱᱚᱢᱵᱚᱨ, ᱡᱮ ᱤᱧ ᱥᱟᱠᱥᱮᱥ ᱧᱟᱢᱤᱧ ᱠᱷᱚᱡᱚᱜ ᱠᱟᱱᱟ ᱱᱤᱭᱟᱹ ᱵᱟᱠᱷᱨᱟ ᱛᱮ ᱡᱮ ᱤᱧ ᱡᱟᱦᱟᱸᱧ ᱢᱮᱱᱟ ᱚᱱᱟᱜᱮ ᱡᱟᱛᱮᱧ ᱧᱟᱢ᱾ ᱚᱨᱛᱷᱟᱛ ᱚᱱᱟᱛᱮ ᱥᱟᱠᱥᱮᱥ ᱧᱟᱢ ᱵᱟᱠᱷᱨᱟᱧ ᱠᱷᱚᱡᱚᱜ ᱠᱟᱱᱟ᱾ ᱚᱨᱛᱷᱟᱛ ᱤᱧ ᱥᱟᱠᱥᱮᱥ ᱧᱟᱢᱤᱧ ᱠᱷᱚᱡᱚᱜ ᱠᱟᱱᱟ ᱱᱤᱭᱟᱹ ᱵᱟᱠᱷᱨᱟ ᱛᱮᱜᱮ ᱡᱮ ᱤᱧ ᱡᱟᱧ ᱢᱮᱱᱟ ᱡᱟᱛᱮ ᱚᱱᱟ ᱡᱤᱱᱤᱥ ᱜᱤᱧ ᱧᱟᱢ᱾ ᱱᱚᱜᱼᱚᱭ ᱡᱮ ᱢᱤᱫᱴᱮᱡ ᱡᱤᱱᱤᱥ ᱤᱧ ᱡᱟᱧ ᱢᱮᱱᱟ ᱚᱱᱟ ᱡᱤᱱᱤᱥ ᱜᱮ ᱡᱟᱛᱮᱧ ᱧᱟᱢ, ᱚᱱᱟ ᱵᱟᱠᱷᱨᱟ ᱥᱟᱠᱥᱮᱥ ᱤᱧ ᱠᱷᱚᱡᱚᱜ ᱠᱟᱱᱟ᱾ ᱱᱚᱜᱼᱚᱭ ᱱᱤᱭᱟᱹ ᱡᱤᱱᱤᱥ ᱢᱚᱫᱽᱫᱷᱮ ᱨᱮ ᱢᱤᱫᱴᱮᱡ ᱡᱤᱱᱤᱥ ᱩᱠᱩ ᱢᱮᱱᱟᱜ ᱠᱟᱫᱟ, ᱡᱟᱦᱟᱸ ᱫᱚ ᱦᱩᱭᱩᱜ ᱠᱟᱱᱟ ᱟᱢᱟᱜ ᱢᱮᱦᱱᱚᱛ᱾ ᱚᱨᱛᱷᱟᱛ ᱢᱤᱫᱴᱮᱱ ᱡᱤᱱᱤᱥ ᱦᱟᱥᱤᱞ ᱠᱚᱨᱛᱮ ᱜᱮᱞᱮ ᱟᱢᱟᱜ ᱢᱮᱦᱱᱚᱛ ᱫᱚᱨᱠᱟᱨ᱾ ᱠᱟᱨᱚᱱ ᱟᱢ ᱡᱩᱫᱤᱢ ᱢᱮᱱ ᱞᱮᱠᱷᱟᱱ ᱤᱧ ᱫᱚ ᱪᱮᱛᱟᱱ ᱠᱷᱚᱡ ᱡᱮ ᱡᱟᱧ ᱢᱮᱱᱟ ᱚᱱᱟᱜᱮ ᱡᱟᱛᱮᱧ ᱧᱟᱢ, ᱦᱟᱱᱟᱧ ᱠᱷᱚᱡᱚᱜ ᱠᱟᱱᱟ ᱡᱟᱛᱮ ᱚᱱᱟ ᱡᱤᱱᱤᱥᱤᱧ ᱧᱟᱢ, ᱦᱟᱱᱟᱧ ᱠᱷᱚᱡᱚᱜ ᱠᱟᱱᱟ ᱡᱟᱛᱮ ᱚᱱᱟ ᱡᱤᱱᱤᱥᱤᱧ ᱧᱟᱢ, ᱚᱨᱛᱷᱟᱛ ᱚᱱᱠᱟ ᱞᱮᱠᱷᱟᱡ ᱫᱚ ᱠᱤᱱᱛᱩ ᱢᱤᱫᱴᱮᱡ ᱡᱤᱱᱤᱥ ᱟᱢ ᱵᱟᱢ ᱧᱟᱢ ᱫᱟᱲᱮᱭᱟᱜᱼᱟ᱾ ᱚᱨᱛᱷᱟᱛ ᱚᱱᱟ ᱧᱟᱢ ᱵᱟᱠᱷᱨᱟ ᱛᱮ ᱟᱢᱟᱜ ᱢᱮᱦᱱᱚᱛ ᱩᱠᱩ ᱢᱮᱱᱟᱜ ᱠᱟᱫᱟ, ᱚᱨᱛᱷᱟᱛ ᱟᱢ ᱚᱱᱟ ᱢᱮᱦᱱᱚᱛ ᱤᱫᱤ ᱦᱩᱭᱩᱜ ᱛᱟᱢᱟ᱾ ᱠᱟᱨᱚᱱ ᱟᱢᱟᱜ ᱢᱮᱦᱱᱚᱛ ᱨᱮᱜᱮ ᱩᱠᱩ ᱠᱟᱱᱟ ᱟᱢᱟᱜ ᱥᱟᱠᱥᱮᱥ᱾ ᱚᱨᱛᱷᱟᱛ ᱟᱢᱟᱜ ᱥᱟᱠᱥᱮᱥ, ᱚᱨᱛᱷᱟᱛ ᱡᱟᱦᱟᱱ ᱡᱤᱱᱤᱥ ᱮᱪᱤᱵᱷ ᱵᱟᱠᱷᱨᱟ ᱛᱮ, ᱡᱟᱦᱟᱸ ᱡᱤᱱᱤᱥᱮᱢ ᱢᱮᱱᱫᱟ ᱦᱟᱱᱟ ᱛᱟᱦᱮᱱ ᱛᱤᱧ ᱠᱷᱟᱡ, ᱦᱟᱱᱟ ᱛᱟᱦᱮᱱ ᱛᱤᱧ ᱠᱷᱟᱡ, ᱦᱟᱱᱟᱧ ᱢᱮᱱᱫᱟ, ᱚᱱᱟ ᱡᱤᱱᱤᱥ ᱱᱤᱛᱚᱜ ᱡᱩᱫᱤᱧ ᱦᱟᱛᱟᱣ ᱫᱟᱲᱮ ᱞᱮᱠᱷᱟᱡ, ᱱᱚᱜᱼᱚᱭ ᱡᱮ ᱢᱤᱫᱴᱮᱡ ᱡᱤᱱᱤᱥ, ᱟᱢ ᱚᱱᱟ ᱡᱤᱱᱤᱥ ᱦᱟᱛᱟᱣ ᱮᱢ ᱠᱷᱚᱡᱚᱜ ᱠᱟᱱᱟ, ᱟᱢ ᱛᱤᱱᱟᱹᱜ ᱵᱷᱤᱛᱨᱤ ᱠᱷᱚᱡ, ᱟᱢᱟᱜ ᱛᱤᱱᱟᱹᱜ ᱚᱱᱛᱚᱨ ᱵᱷᱤᱛᱨᱤ ᱠᱷᱚᱡ ᱮᱢ ᱠᱷᱚᱡᱚᱜ ᱠᱟᱱᱟ ᱚᱱᱟ ᱡᱤᱱᱤᱥ ᱦᱟᱛᱟᱣ᱾ ᱛᱟᱦᱚᱞᱮ ᱟᱢ ᱡᱚᱠᱷᱚᱱ ᱥᱟᱹᱨᱤᱜᱮ ᱟᱢᱟᱜ ᱚᱱᱛᱚᱨ ᱵᱷᱤᱛᱨᱤ ᱠᱷᱚᱡ ᱡᱩᱫᱤ ᱚᱱᱟ ᱡᱤᱱᱤᱥᱮᱢ ᱠᱷᱚᱡᱚᱜ ᱠᱟᱱ ᱠᱷᱟᱡ ᱦᱟᱛᱟᱣ, ᱛᱟᱦᱚᱞᱮ ᱠᱤᱱᱛᱩ ᱟᱢ ᱚᱠᱟᱢ ᱢᱮᱦᱱᱚᱛᱟ, ᱚᱱᱟ ᱢᱮᱦᱱᱚᱛ ᱨᱮ ᱠᱤᱱᱛᱩ ᱟᱢ ᱠᱳᱱᱳ ᱠᱚᱥᱴᱚ ᱵᱟᱢ ᱟᱹᱭᱠᱟᱹᱣᱟ᱾ ᱟᱨ ᱢᱤᱫᱴᱮᱡ ᱡᱤᱱᱤᱥ ᱦᱮᱸ ᱥᱟᱹᱦᱤ ᱜᱮ, ᱡᱮ ᱟᱢ ᱢᱤᱫᱴᱮᱡ ᱡᱤᱱᱤᱥᱮᱢ ᱢᱮᱦᱱᱚᱛᱟ, ᱮᱢᱚᱱ ᱠᱤ ᱮᱵᱷᱮᱞᱮᱵᱤᱞᱤᱴᱤ ᱢᱤᱫᱴᱮᱡ ᱡᱤᱱᱤᱥ ᱡᱟᱛᱮᱢ ᱧᱟᱢ ᱫᱟᱲᱮᱭᱟᱜ, ᱚᱱᱠᱟ ᱞᱮᱠᱟ ᱚᱱᱟ ᱡᱤᱱᱤᱥ ᱧᱟᱢ ᱠᱚᱨᱛᱮ ᱜᱮᱞᱮ ᱟᱢ ᱠᱤᱱᱛᱩ ᱢᱤᱫᱴᱮᱡ ᱥᱟᱹᱦᱤ ᱴᱨᱟᱠ ᱨᱮ ᱪᱟᱞᱟᱜ ᱦᱩᱭᱩᱜ ᱛᱟᱢᱟ᱾ ᱚᱨᱛᱷᱟᱛ ᱦᱚᱭᱛᱳ ᱮᱢᱚᱱ ᱢᱤᱫᱴᱮᱡ ᱴᱨᱟᱠ ᱨᱮᱢ ᱪᱟᱞᱟᱜ ᱠᱟᱱᱟ, ᱮᱢᱚᱱ ᱢᱤᱫᱴᱮᱡ ᱞᱟᱭᱤᱱ ᱛᱮ ᱦᱚᱭᱛᱳᱢ ᱪᱟᱞᱟᱜ ᱠᱟᱱᱟ, ᱚᱱᱟ ᱞᱟᱭᱤᱱ ᱨᱮ ᱡᱟᱦᱟᱸ ᱛᱤᱱᱟᱹᱜ ᱜᱮ ᱢᱮᱦᱱᱚᱛ, ᱞᱟᱥᱴ ᱨᱮ ᱠᱤᱱᱛᱩ ᱯᱷᱚᱞ ᱡᱤᱨᱳ ᱜᱮᱭᱟ᱾ ᱚᱨᱛᱷᱟᱛ ᱱᱚᱜᱼᱚᱭ ᱡᱮ ᱢᱤᱫᱴᱮᱡ ᱠᱚᱞᱚᱢ, ᱡᱮ ᱢᱤᱫᱴᱮᱡ ᱠᱚᱞᱚᱢ ᱡᱩᱫᱤ ᱢᱟᱱᱞᱤᱭᱟ ᱱᱚᱜᱼᱚᱭ ᱡᱮ ᱱᱚᱰᱮᱧ ᱴᱷᱮᱞᱟᱣᱮᱫ ᱠᱟᱱ ᱠᱷᱟᱡ, ᱱᱚᱜᱼᱚᱭ ᱡᱮ ᱱᱚᱰᱮᱧ ᱫᱚᱦᱚ ᱠᱮᱫᱟ, ᱟᱵᱟᱨ ᱱᱚᱰᱮᱧ ᱴᱷᱮᱞᱟᱣᱟ, ᱟᱵᱟᱨ ᱱᱤᱭᱟᱹ ᱤᱧᱟᱹᱜ ᱜᱟᱞᱟᱛ ᱰᱤᱨᱮᱠᱥᱚᱱ ᱠᱟᱱᱟ᱾ ᱪᱮᱫᱟᱜ ᱡᱮ ᱤᱧ ᱱᱚᱰᱮ ᱱᱚᱣᱟ ᱠᱚᱞᱚᱢ ᱡᱩᱫᱤ ᱤᱧᱟᱹᱜ ᱛᱤᱨᱮ ᱯᱷᱳᱨᱥ ᱤᱧ ᱮᱢᱟᱜ ᱠᱷᱟᱡ, ᱡᱟᱦᱟᱸ ᱛᱤᱱᱟᱹᱜ ᱜᱤᱧ ᱴᱷᱮᱞᱟᱣ, ᱡᱟᱦᱟᱸ ᱛᱤᱱᱟᱹᱜ ᱵᱚᱞ ᱜᱤᱧ ᱞᱟᱜᱟᱣ, ᱠᱤᱱᱛᱩ ᱵᱟᱝ ᱛᱟᱵᱚᱜᱼᱟ᱾ ᱛᱟᱨ ᱢᱟᱱᱮ ᱤᱧᱟᱹᱜ ᱢᱮᱦᱱᱚᱛ ᱜᱟᱞᱟᱛ ᱰᱤᱨᱮᱠᱥᱚᱱ ᱨᱮ ᱢᱮᱱᱟᱜ ᱟᱠᱟᱫᱟ᱾ ᱵᱟᱴ ᱱᱤᱭᱟᱹ ᱠᱚᱞᱚᱢ ᱡᱩᱫᱤ ᱦᱟᱱᱛᱮ ᱴᱷᱮᱞᱟᱣ ᱵᱟᱫ ᱠᱟᱛᱮ ᱡᱩᱫᱤ ᱱᱚᱛᱮᱧ ᱚᱨᱟ, ᱛᱟᱦᱚᱞᱮ ᱠᱤᱱᱛᱩ ᱤᱧ ᱱᱚᱛᱮ ᱟᱹᱜᱩ ᱡᱮᱧ ᱢᱮᱱᱫᱟ, ᱚᱱᱟ ᱡᱤᱱᱤᱥ ᱠᱤᱱᱛᱩ ᱤᱧ ᱱᱤᱭᱟᱹ ᱠᱚᱞᱚᱢᱤᱧ ᱟᱹᱜᱩ ᱫᱟᱲᱮᱭᱟᱜ ᱠᱟᱱᱟ, ᱚᱨᱛᱷᱟᱛ ᱥᱟᱹᱦᱤ ᱰᱤᱨᱮᱠᱥᱚᱱ᱾ ᱚᱨᱛᱷᱟᱛ ᱚᱱᱠᱟᱜᱮ ᱟᱢ ᱡᱮᱢ ᱢᱮᱦᱱᱚᱛᱟ, ᱢᱤᱫᱴᱮᱡ ᱥᱟᱹᱦᱤ ᱰᱤᱨᱮᱠᱥᱚᱱ ᱨᱮ ᱢᱮᱦᱱᱚᱛ ᱦᱩᱭᱩᱜ ᱛᱟᱢᱟ, ᱡᱟᱛᱮ ᱧᱮᱞ ᱧᱟᱢ ᱫᱟᱢ ᱟᱢ, ᱡᱟᱛᱮᱢ ᱧᱮᱞ ᱧᱟᱢ ᱥᱮ ᱡᱟᱛᱮᱢ ᱵᱩᱡᱷᱟᱹᱣ ᱧᱟᱢ, ᱱᱤᱭᱟᱹ ᱡᱤᱱᱤᱥ, ᱱᱚᱣᱟ ᱰᱤᱨᱮᱠᱥᱚᱱ ᱨᱮᱧ ᱢᱮᱦᱱᱚᱛ ᱞᱮᱠᱷᱟᱡ ᱤᱧ ᱡᱟᱧ ᱧᱟᱢᱟ, ᱡᱟᱧ ᱢᱮᱱᱟ, ᱚᱱᱟᱜᱤᱧ ᱧᱟᱢ ᱫᱟᱲᱮᱭᱟᱜᱼᱟ᱾ ᱟᱨ ᱱᱤᱭᱟᱹ ᱰᱤᱨᱮᱠᱥᱚᱱ ᱛᱮᱧ ᱢᱮᱦᱱᱚᱛ ᱞᱮᱠᱷᱟᱡ ᱚᱠᱟᱧ ᱢᱮᱱᱟ, ᱡᱟᱦᱟᱸ ᱛᱤᱱᱟᱹᱜ ᱜᱤᱧ ᱢᱮᱦᱱᱚᱛ, ᱠᱟᱨᱚᱱ ᱚᱱᱟ ᱡᱤᱱᱤᱥ ᱫᱚ ᱵᱟᱹᱧ ᱧᱟᱢ ᱫᱟᱲᱮᱭᱟᱜᱼᱟ᱾ ᱚᱨᱛᱷᱟᱛ ᱟᱢ ᱥᱟᱹᱦᱤ ᱰᱤᱨᱮᱠᱥᱚᱱ ᱟᱢ ᱪᱩᱱᱟᱹᱣ ᱦᱩᱭᱩᱜ ᱛᱟᱢᱟ᱾ ᱚᱱᱟ ᱠᱟᱱ ᱜᱮᱭᱟ ᱢᱤᱫᱴᱮᱱ ᱥᱟᱠᱥᱮᱥ ᱨᱮᱱᱟᱜ ᱫᱩᱥᱨᱟ ᱪᱟᱵᱤ ᱠᱟᱴᱷᱤ᱾ ᱥᱟᱠᱥᱮᱥ ᱨᱮᱱᱟᱜ ᱟᱨ ᱢᱤᱫᱴᱮᱱ ᱪᱟᱵᱤ ᱫᱚ ᱦᱩᱭᱩᱜ ᱠᱟᱱᱟ ᱡᱮ ᱯᱨᱚᱢᱟᱱ᱾ ᱚᱨᱛᱷᱟᱛ ᱟᱢ ᱢᱤᱫᱴᱮᱡ ᱡᱤᱱᱤᱥ ᱯᱨᱚᱢᱟᱱ ᱠᱟᱛᱮ ᱩᱫᱩᱜ ᱦᱩᱭᱩᱜ ᱛᱟᱢᱟ ᱡᱮ ᱤᱧᱤᱧ ᱥᱟᱠᱥᱮᱥ ᱜᱮᱭᱟ᱾ ᱚᱨᱛᱷᱟᱛ ᱱᱚᱜᱼᱚᱭ ᱡᱮ ᱢᱤᱫᱴᱮᱡ ᱯᱨᱚᱢᱟᱱ, ᱱᱤᱭᱟᱹ ᱯᱨᱚᱢᱟᱱ ᱠᱟᱱ ᱜᱮᱭᱟ ᱢᱤᱫᱴᱮᱡ ᱥᱟᱠᱥᱮᱥ ᱨᱮᱱᱟᱜ ᱪᱟᱵᱤ᱾ ᱪᱮᱫ ᱞᱮᱠᱟ? ᱢᱟᱱ ᱞᱤᱭᱟ ᱟᱢ ᱢᱤᱫᱴᱮᱱ ᱟᱛᱳ ᱚᱲᱟᱜ ᱨᱮᱱ ᱦᱚᱲ ᱠᱟᱱᱟᱢ, ᱟᱹᱰᱤ ᱨᱮᱸᱜᱮᱡ ᱜᱮᱭᱟᱢ, ᱱᱟᱪᱟᱨ ᱜᱮᱭᱟᱢ, ᱦᱟᱞᱠᱟ ᱯᱷᱟᱞᱠᱟ ᱡᱚᱢᱤ ᱡᱚᱢᱟ ᱢᱮᱱᱟᱜ ᱨᱮᱦᱚᱸ, ᱦᱚᱭᱛᱳ ᱠᱳᱱᱳ ᱨᱚᱠᱚᱢ ᱥᱚᱝᱥᱟᱨ ᱪᱟᱞᱟᱜ ᱠᱟᱱᱟ, ᱠᱳᱱᱳ ᱨᱚᱠᱚᱢ ᱯᱟᱲᱦᱟᱜ ᱠᱟᱱᱟ᱾ ᱱᱚᱜᱼᱚᱭ ᱡᱮ ᱢᱤᱫᱴᱮᱡ ᱡᱤᱱᱤᱥ ᱟᱢ ᱴᱷᱮᱡ ᱟᱨᱦᱚᱸ ᱮᱴᱟᱜ ᱦᱚᱲ ᱞᱮᱠᱟ ᱡᱟᱦᱟᱸᱭ ᱥᱟᱠᱥᱮᱥ ᱜᱮᱭᱟ ᱠᱚ, ᱟᱭᱢᱟ ᱟᱭᱢᱟ ᱴᱟᱠᱟ ᱠᱚ ᱠᱟᱢᱟᱣ ᱮᱫᱟ, ᱟᱭᱢᱟ ᱥᱟᱠᱥᱮᱥᱯᱷᱩᱞ ᱦᱚᱲ ᱠᱟᱱᱟ ᱠᱚ, ᱩᱱᱠᱩ ᱞᱮᱠᱟ ᱟᱢᱟᱜ ᱢᱚᱱᱮᱨᱮ ᱢᱤᱫᱴᱮᱡ ᱡᱤᱱᱤᱥ ᱥᱮᱴᱤᱝ ᱢᱮᱱᱟᱜ ᱠᱟᱫᱟ ᱡᱮ ᱤᱧ ᱩᱱᱠᱩ ᱞᱮᱠᱟ ᱦᱚᱲᱤᱧ ᱦᱩᱭᱩᱜᱼᱟ, ᱢᱤᱫᱴᱮᱱ ᱥᱟᱠᱥᱮᱥᱯᱷᱩᱞ ᱦᱚᱲᱤᱧ ᱦᱩᱭᱩᱜᱼᱟ᱾ ᱱᱚᱜᱼᱚᱭ ᱡᱮ ᱢᱤᱫᱴᱮᱡ ᱡᱤᱱᱤᱥ, ᱱᱤᱭᱟᱹ ᱡᱤᱱᱤᱥ ᱥᱟᱠᱥᱮᱥᱯᱷᱩᱞ ᱦᱚᱲᱤᱧ ᱦᱩᱭᱩᱜᱼᱟ, ᱱᱤᱭᱟᱹ ᱡᱤᱱᱤᱥ ᱜᱮ ᱟᱢ ᱯᱨᱚᱢᱟᱱ ᱠᱟᱛᱮ ᱮᱢ ᱩᱫᱩᱜᱟ, ᱚᱱᱟ ᱜᱮ ᱦᱩᱭᱩᱜ ᱠᱟᱱᱟ ᱟᱢᱟᱜ ᱥᱟᱠᱥᱮᱥ ᱨᱮᱱᱟᱜ ᱪᱟᱵᱤ᱾ ᱚᱨᱛᱷᱟᱛ ᱱᱚᱜᱼᱚᱭ ᱡᱮ ᱢᱤᱫᱴᱮᱡ ᱦᱚᱲ ᱞᱮᱠᱟᱱ ᱦᱚᱲ ᱤᱧ ᱯᱨᱚᱢᱟᱱ ᱠᱟᱛᱮᱧ ᱩᱫᱩᱜ ᱟᱠᱚᱣᱟ, ᱫᱩᱱᱤᱭᱟᱹ ᱨᱮᱱ ᱦᱚᱲ ᱯᱨᱚᱢᱟᱱ ᱠᱟᱛᱮᱧ ᱩᱫᱩᱜ ᱟᱠᱚᱣᱟ ᱡᱮ ᱤᱧ ᱴᱷᱮᱡ ᱦᱚᱸ ᱢᱤᱫᱴᱮᱡ ᱠᱳᱣᱟᱞᱤᱴᱤ ᱢᱮᱱᱟᱜ ᱜᱮᱭᱟ᱾ ᱱᱚᱜᱼᱚᱭ ᱡᱮ ᱢᱤᱫᱴᱮᱡ ᱡᱤᱱᱤᱥ ᱡᱮ ᱟᱢ ᱴᱷᱮᱡ ᱦᱚᱸ ᱡᱮ ᱢᱤᱫᱴᱮᱱ ᱠᱳᱣᱟᱞᱤᱴᱤ ᱢᱮᱱᱟᱜ ᱜᱮᱭᱟ, ᱚᱱᱟ ᱠᱳᱣᱟᱞᱤᱴᱤ ᱡᱮ ᱢᱮᱱᱟᱜ ᱜᱮᱭᱟ, ᱱᱤᱭᱟᱹ ᱱᱚᱜᱼᱚᱭ ᱡᱮᱢ ᱯᱨᱚᱢᱟᱱ ᱫᱟ, ᱱᱤᱭᱟᱹ ᱯᱨᱚᱢᱟᱱ ᱜᱮ ᱦᱩᱭᱩᱜ ᱠᱟᱱᱟ ᱟᱢᱟᱜ ᱥᱟᱠᱥᱮᱥ ᱨᱮᱱᱟᱜ ᱪᱟᱵᱤ᱾ ᱚᱨᱛᱷᱟᱛ ᱥᱟᱠᱥᱮᱥ ᱫᱚ ᱛᱟᱭᱱᱚᱢ ᱛᱮ ᱦᱤᱡᱩᱜᱼᱟ᱾ ᱟᱨ ᱯᱷᱟᱥᱴ ᱨᱮ ᱪᱮᱫᱟᱜ ᱥᱟᱠᱥᱮᱥ ᱫᱚᱨᱠᱟᱨᱟ? ᱱᱚᱜᱼᱚᱭ ᱡᱮ ᱢᱤᱫᱴᱮᱱ ᱥᱟᱠᱥᱮᱥ ᱱᱤᱭᱟᱹ ᱠᱷᱟᱹᱛᱤᱨ ᱛᱮᱜᱮ ᱫᱚᱨᱠᱟᱨᱟ ᱡᱮ ᱟᱢ ᱦᱚᱲᱮᱢ ᱯᱨᱚᱢᱟᱱ ᱫᱟᱲᱮᱭᱟᱠᱚᱣᱟ᱾ ᱚᱨᱛᱷᱟᱛ ᱱᱤᱭᱟᱹ ᱡᱤᱱᱤᱥ ᱜᱮ ᱦᱩᱭᱩᱜ ᱠᱟᱱᱟ ᱟᱢᱟᱜ ᱥᱟᱠᱥᱮᱥ ᱨᱮᱱᱟᱜ ᱢᱤᱫᱴᱮᱱ ᱪᱟᱵᱤ᱾ ᱚᱨᱛᱷᱟᱛ ᱱᱚᱜᱼᱚᱭ ᱡᱮ ᱱᱤᱭᱟᱹ ᱡᱤᱱᱤᱥ ᱤᱧ ᱯᱨᱚᱢᱟᱱ ᱠᱟᱛᱮᱧ ᱩᱫᱩᱜ ᱟᱠᱚᱣᱟ, ᱱᱤᱭᱟᱹ ᱯᱨᱚᱢᱟᱱ ᱠᱟᱛᱮᱧ ᱩᱫᱩᱜ ᱟᱠᱚᱣᱟ, ᱱᱤᱭᱟᱹ ᱡᱤᱱᱤᱥ ᱜᱮ ᱟᱢᱟᱜ ᱛᱤᱱᱟᱹᱜ ᱚᱱᱛᱚᱨ ᱠᱷᱚᱱ ᱛᱤᱱᱟᱹᱜ ᱥᱴᱨᱚᱝ ᱛᱟᱦᱮᱱᱟ, ᱩᱱᱟᱹᱜ ᱢᱚᱡᱽᱵᱩᱛ, ᱠᱤᱱᱛᱩ ᱟᱢ ᱥᱟᱠᱥᱮᱥ ᱨᱮᱱᱟᱜ ᱨᱟᱥᱛᱟ ᱨᱮᱢ ᱛᱟᱲᱟᱢᱟ᱾ ᱚᱨᱛᱷᱟᱛ ᱩᱱᱟᱹᱜ ᱢᱚᱡᱽᱵᱩᱛ, ᱟᱢ ᱥᱟᱠᱥᱮᱥ ᱵᱟᱠᱷᱨᱟ ᱛᱮ ᱩᱱᱟᱹᱜ ᱢᱚᱡᱽᱵᱩᱛ ᱜᱮᱢ ᱛᱟᱦᱮᱱᱟ ᱡᱮ ᱟᱢ ᱟᱢᱟᱜ ᱥᱟᱠᱥᱮᱥ ᱨᱮ ᱚᱠᱚᱭ ᱦᱚᱸ ᱵᱟᱠᱚ ᱨᱩᱠᱟᱹᱣ ᱫᱟᱲᱮᱭᱟᱢᱟ᱾ ᱱᱚᱜᱼᱚᱭ ᱡᱮ ᱱᱤᱭᱟᱹ ᱠᱚ ᱠᱟᱛᱷᱟᱧ ᱢᱮᱱ ᱠᱮᱫᱟ, ᱱᱤᱭᱟᱹ ᱠᱚ ᱠᱟᱛᱷᱟ ᱡᱩᱫᱤ ᱟᱢᱮᱢ ᱵᱩᱡᱷᱟᱹᱣ ᱧᱟᱢ ᱠᱮᱫ ᱠᱷᱟᱡ, ᱛᱟᱦᱚᱞᱮ ᱚᱵᱚᱥᱥᱳᱭ ᱟᱥᱟᱜ ᱠᱟᱹᱱᱟᱹᱧ ᱡᱮ ᱟᱢ ᱥᱟᱠᱥᱮᱥ ᱨᱮᱱᱟᱜ ᱨᱟᱥᱛᱟ ᱟᱹᱰᱤ ᱩᱥᱟᱹᱨᱟᱢ ᱥᱮᱸᱫᱽᱨᱟ ᱧᱟᱢᱟ᱾ ᱱᱚᱝᱠᱟ ᱜᱮ ᱟᱨᱦᱚᱸ ᱟᱭᱢᱟ ᱞᱮᱠᱟᱱ ᱵᱷᱤᱰᱤᱭᱳ ᱡᱟᱦᱟᱸ ᱥᱟᱠᱥᱮᱥ ᱨᱮᱱᱟᱜ ᱠᱟᱱᱟ, ᱚᱨᱛᱷᱟᱛ ᱪᱤᱠᱟᱛᱮ ᱢᱤᱫᱴᱮᱱ ᱦᱚᱲ ᱟᱹᱰᱤ ᱩᱥᱟᱹᱨᱟᱭ ᱥᱟᱠᱥᱮᱥᱚᱜᱼᱟ, ᱪᱤᱠᱟᱛᱮ ᱢᱤᱫᱴᱮᱱ ᱤᱱᱥᱟᱱ, ᱪᱤᱠᱟᱛᱮ ᱢᱤᱫᱴᱮᱱ ᱥᱴᱩᱰᱮᱱᱴ ᱟᱹᱰᱤ ᱩᱥᱟᱹᱨᱟᱭ ᱥᱟᱠᱥᱮᱥᱚᱜᱼᱟ, ᱥᱟᱠᱥᱮᱥ ᱵᱟᱠᱷᱨᱟ ᱛᱮ ᱦᱟᱨ ᱠᱚᱫᱚᱢ ᱦᱟᱱᱛᱮ ᱱᱟᱛᱮ ᱪᱮᱥᱴᱟᱭᱮᱫᱟ, ᱵᱟᱴ ᱠᱳᱱᱳ ᱨᱟᱥᱛᱟ ᱵᱟᱭ ᱥᱮᱸᱫᱽᱨᱟ ᱧᱟᱢ ᱮᱫᱟ᱾ ᱚᱱᱠᱟ ᱞᱮᱠᱟ ᱤᱧ ᱚᱱᱟ ᱤᱭᱟᱹᱛᱮ ᱥᱟᱱᱛᱟᱲ ᱦᱚᱯᱚᱱ ᱵᱟᱠᱷᱨᱟ ᱤᱧ ᱥᱟᱱᱛᱟᱞᱤ ᱵᱷᱟᱨᱥᱟᱱ ᱛᱮ ᱥᱟᱠᱥᱮᱥ ᱨᱮᱱᱟᱜ ᱵᱷᱤᱰᱤᱭᱳ ᱤᱧ ᱵᱮᱱᱟᱣ ᱮᱫᱟ᱾ ᱚᱨᱛᱷᱟᱛ ᱟᱯᱮ ᱱᱤᱭᱟᱹ ᱵᱷᱤᱰᱤᱭᱳ ᱯᱷᱚᱞᱳ ᱤᱫᱤᱭ ᱯᱮ᱾ ᱱᱚᱝᱠᱟ ᱜᱮ ᱟᱨᱦᱚᱸ ᱥᱟᱠᱥᱮᱥᱯᱷᱩᱞ ᱵᱷᱤᱰᱤᱭᱳ ᱧᱟᱢ ᱵᱟᱠᱷᱨᱟ ᱛᱮ, ᱢᱳᱴᱤᱵᱷᱮᱥᱚᱱ ᱵᱷᱤᱰᱤᱭᱳ ᱧᱟᱢ ᱵᱟᱠᱷᱨᱟ ᱛᱮ, ᱟᱢᱟᱜ ᱥᱟᱠᱥᱮᱥ ᱨᱮᱱᱟᱜ ᱨᱟᱥᱛᱟ ᱧᱟᱢ ᱵᱟᱠᱷᱨᱟ ᱛᱮ ᱪᱮᱱᱮᱞ ᱟᱢ ᱚᱵᱚᱥᱥᱳᱭ ᱥᱟᱵᱥᱠᱨᱟᱭᱤᱵ ᱫᱚᱦᱚ ᱠᱟᱢ᱾ ᱟᱨ ᱱᱤᱭᱟᱹ ᱵᱷᱤᱰᱤᱭᱳ ᱡᱟᱹᱥᱛᱤ ᱥᱮ ᱡᱟᱹᱥᱛᱤ ᱟᱢᱨᱮᱱ ᱯᱷᱨᱮᱱᱰ, ᱟᱢᱨᱮᱱ ᱨᱤᱞᱮᱴᱤᱵᱷ ᱡᱟ ᱢᱮᱱᱟᱜ ᱠᱚᱣᱟ, ᱡᱚᱛᱚ ᱦᱚᱲ ᱴᱷᱮᱱ ᱥᱮᱭᱟᱨ ᱢᱮ᱾ ᱟᱨ ᱟᱨᱦᱚᱸ ᱥᱟᱠᱥᱮᱥ ᱨᱮᱱᱟᱜ ᱵᱷᱤᱰᱤᱭᱳ ᱡᱩᱫᱤ ᱟᱢᱟᱜ ᱢᱮᱱ ᱞᱮᱠᱟᱢ ᱢᱮᱱᱮᱫ ᱠᱟᱱ ᱠᱷᱟᱡ, ᱛᱟᱦᱚᱞᱮ ᱠᱚᱢᱮᱱᱴ ᱠᱟᱛᱮ ᱞᱟᱹᱭᱟᱹᱧ ᱢᱮ, ᱮᱵᱚᱝ ᱞᱟᱥᱴ ᱨᱮ ᱚᱵᱚᱥᱥᱳᱭ ᱞᱟᱭᱤᱠ ᱢᱮ᱾